ᱠᱟᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱨᱮ ᱵᱟᱵᱟ ᱠᱟᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱵᱚ ᱫᱤᱥᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱠᱟᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱷᱚᱵᱤ ᱞᱟᱣ, ᱪᱷᱚᱵᱤ ᱞᱟᱣ ᱠᱤᱱᱛᱩ᱾ ᱠᱚᱞᱚᱢ ᱫᱚ ᱯᱚᱨᱮ, ᱯᱚᱨᱮ, ᱯᱚᱨᱮ ᱦᱩᱭ ᱠᱟᱱᱟ ᱱᱚᱛᱮ᱾ ᱦᱮᱸ, ᱫᱮᱱ, ᱫᱮᱱ, ᱮᱠ, ᱮᱠ, আমরা মেয়েরা। ᱦᱳᱭ, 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 ᱦᱳᱭ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱷᱟᱱᱮᱠ ᱢᱟᱲᱟᱝ ᱜᱮ ᱢᱤᱫᱴᱮᱱ ᱞᱟᱭᱤᱵᱷ ᱦᱩᱭ ᱞᱮᱱᱟ ᱟᱨ ᱚᱱᱟ ᱞᱟᱭᱤᱵᱷ ᱛᱟᱞᱟᱛᱮ ᱤᱧ ᱵᱟᱲᱟᱭ ᱦᱚᱪᱚ ᱞᱮᱫ ᱯᱮᱭᱟ ᱡᱮ ᱯᱨᱚᱵᱷᱟᱠᱚᱨ ᱠᱤᱥᱠᱩᱭ ᱦᱤᱡᱩᱜ ᱠᱟᱱᱟ, ᱡᱟᱦᱟᱸ ᱫᱚ ᱤᱱᱰᱳ ᱱᱮᱯᱟᱞ ᱪᱟᱢᱯᱤᱭᱟᱱᱥᱤᱯ ᱨᱮ ᱱᱩᱭ ᱤᱱᱴᱟᱨᱱᱮᱥᱱᱟᱞ ᱡᱟᱦᱟᱸ ᱵᱚᱠᱥᱤᱝ ᱪᱟᱢᱯᱤᱭᱟᱱ ᱛᱟᱦᱮᱸ ᱠᱟᱱᱟ, ᱱᱚᱣᱟ ᱨᱮ ᱡᱤᱛᱠᱟᱹᱨ ᱠᱟᱱᱟ ᱟᱨ ᱥᱳᱱᱟ ᱢᱮᱰᱮᱞ ᱮ ᱧᱟᱢ ᱟᱠᱟᱫᱟ᱾ ᱱᱤᱭᱟᱹ ᱞᱟᱦᱟ ᱨᱮᱦᱚᱸ ᱯᱮ ᱧᱮᱞ ᱟᱠᱟᱫᱟ᱾ ᱜᱚᱢᱠᱮ, ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱚᱠᱟ ᱞᱮᱠᱟ, ᱪᱮᱫ ᱠᱚ ᱦᱩᱭᱱᱟ, ᱢᱟ ᱠᱟᱹᱴᱤᱡ ᱞᱟᱹᱭ ᱞᱮᱛᱟᱵᱚᱱ ᱢᱮ᱾ ᱚᱠᱟᱨᱮᱢ ᱥᱮᱱ ᱞᱮᱱᱟ, ᱱᱚᱣᱟ ᱠᱚ ᱞᱟᱹᱭ ᱞᱮᱛᱟᱵᱚᱱ ᱢᱮ᱾ ᱟᱨ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱜᱼᱚᱭ ᱜᱳᱞᱰ ᱢᱮᱰᱮᱞ, ᱱᱚᱜᱼᱚᱭ ᱡᱟᱦᱟᱸ ᱯᱮ ᱧᱮᱞ ᱧᱟᱢ ᱮᱫᱟ ᱵᱚᱠᱥᱤᱝ ᱨᱮᱱᱟᱜ, ᱱᱚᱜᱼᱚᱭ ᱜᱳᱞᱰ ᱢᱮᱰᱮᱞ᱾ ᱚᱠᱟᱨᱮᱢ ᱪᱟᱞᱟᱣ ᱞᱮᱱᱟ, ᱢᱟ ᱞᱟᱹᱭ ᱢᱮ? ᱱᱮᱯᱟᱞ᱾ ᱱᱮᱯᱟᱞ ᱨᱮ᱾ ᱛᱤᱱᱟᱹᱜ ᱠᱮᱡᱤ ᱵᱤᱵᱷᱟᱜᱽ ᱨᱮ ᱟᱢᱮᱢ ᱯᱨᱚᱛᱤᱫᱚᱱᱫᱤ ᱠᱟᱱᱟ? 80 ᱠᱮᱡᱤ ᱵᱤᱵᱷᱟᱜᱽ ᱨᱮ᱾ 80 ᱠᱮᱡᱤ ᱵᱤᱵᱷᱟᱜᱽ ᱨᱮ᱾ ᱛᱤᱱᱟᱹᱜ ᱜᱟᱱ ᱫᱤᱥᱚᱢ ᱠᱚ ᱠᱚᱢᱯᱤᱴᱤᱥᱚᱱ ᱞᱮᱫᱟ ᱥᱮ? ᱱᱮᱯᱟᱞ ᱢᱚᱛᱚ ᱜᱮ᱾ ᱱᱮᱯᱟᱞ ᱟᱨ ᱤᱱᱰᱤᱭᱟ᱾ ᱤᱱᱰᱤᱭᱟ᱾ ᱦᱮᱸ᱾ ᱟᱨ ᱛᱤᱱ ᱵᱟᱨ, ᱢᱟᱱᱮ ᱛᱤᱱᱟᱹᱜ ᱜᱟᱱ ᱦᱚᱲ ᱥᱟᱶᱛᱮ ᱱᱚᱣᱟ ᱟᱢᱟᱜ ᱯᱷᱟᱭᱤᱴ? ᱵᱟᱨ ᱦᱚᱲ ᱥᱟᱶ᱾ ᱵᱟᱨ ᱦᱚᱲ ᱥᱟᱶᱛᱮ ᱯᱷᱟᱭᱤᱴ ᱦᱩᱭ ᱞᱮᱱ ᱛᱤᱧᱟᱹ᱾ ᱦᱮᱸ, ᱦᱮᱸ᱾ ᱟᱨ ᱱᱚᱜᱼᱚᱭ ᱠᱚ ᱥᱟᱹᱜᱩᱱ ᱫᱟᱨᱟᱢ ᱠᱮᱫ ᱢᱮᱭᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱᱟᱜ, ᱟᱢᱟᱜ ᱯᱷᱤᱞᱤᱝᱥ ᱚᱠᱟ ᱞᱮᱠᱟ? ᱥᱮ ᱱᱚᱣᱟ ᱫᱟᱲᱮ ᱠᱟᱛᱮ ᱯᱷᱤᱞᱤᱝᱥ ᱚᱠᱟ ᱞᱮᱠᱟ? ᱟᱨᱚ ᱢᱟᱱᱮ ᱵᱷᱟᱹᱜᱤ ᱯᱷᱤᱞᱤᱝᱥ ᱦᱩᱭᱩᱜ ᱠᱟᱱᱟ, ᱟᱨᱚ ᱢᱚᱱᱮ ᱦᱩᱭᱩᱜ ᱠᱟᱱᱟ ᱥᱮ ᱡᱮ ᱟᱨᱚ ᱞᱟᱦᱟ ᱥᱮᱫ ᱪᱟᱞᱟᱜᱼᱟ᱾ ᱟᱨ ᱱᱤᱭᱟᱹ ᱛᱟᱭᱱᱚᱢ ᱟᱨ ᱚᱠᱟ ᱠᱚᱨᱮ ᱱᱚᱝᱠᱟᱱᱟᱜ ᱠᱚᱢᱯᱤᱴᱤᱥᱚᱱ ᱢᱮᱱᱟᱜᱼᱟ? ᱟᱨ ᱥᱮ ᱪᱮᱫ ᱠᱚᱢ ᱪᱤᱱᱛᱟᱹ ᱵᱷᱟᱵᱽᱱᱟᱭᱮᱫᱟ? ᱱᱤᱭᱟᱹ ᱛᱟᱭᱱᱚᱢ ᱢᱮᱱᱟᱜᱼᱟ ᱵᱷᱩᱴᱟᱱ ᱨᱮ᱾ ᱮᱵᱟᱨ ᱡᱩᱫᱤ ᱞᱤᱥᱴ ᱨᱮ ᱧᱩᱛᱩᱢ ᱡᱩᱫᱤ ᱦᱤᱡᱩᱜᱼᱟ, ᱛᱚᱧ ᱪᱟᱞᱟᱜᱼᱟ᱾ ᱟᱪᱪᱷᱟ᱾ ᱦᱮᱸ, ᱡᱚᱠᱷᱚᱱ ᱱᱮᱥᱱᱮᱞ ᱨᱮ ᱡᱚᱠᱷᱚᱱ ᱠᱳᱣᱟᱞᱤᱯᱷᱟᱭ ᱠᱟᱜ ᱛᱟᱦᱮᱱᱟ, ᱛᱚᱠᱷᱚᱱ ᱱᱮᱯᱟᱞ ᱨᱮᱱᱟᱜ ᱠᱚ ᱮᱢ ᱠᱟᱣᱫᱤᱧ ᱛᱟᱦᱮᱱᱟ ᱞᱤᱥᱴ᱾ ᱱᱤᱛᱚᱜ ᱡᱩᱫᱤ ᱵᱷᱩᱴᱟᱱ ᱨᱮᱱᱟᱜ ᱨᱮ ᱡᱩᱫᱤ ᱠᱳᱣᱟᱞᱤᱯᱷᱟᱭ ᱠᱟᱫᱤᱧ, ᱛᱟᱦᱚᱞᱮ ᱫᱚ ᱞᱤᱥᱴ ᱨᱮ ᱧᱩᱛᱩᱢ ᱠᱚ ᱤᱢᱟᱹᱧᱟ᱾ ᱮᱵᱟᱨᱮ ᱰᱮᱴ ᱠᱚᱫᱚ ᱮᱠᱷᱚᱱ ᱫᱚ ᱚᱱᱟ ᱨᱮᱱᱟᱜ ᱫᱚ ᱵᱟᱲᱟᱭ ᱵᱟᱹᱱᱩᱜᱼᱟ᱾ ᱢᱮᱥᱮᱡᱽ ᱟᱠᱚ ᱠᱤᱝᱵᱟ ᱤᱢᱮᱞ ᱟᱠᱚ, ᱢᱟᱱᱮ ᱛᱟᱭᱚᱢ ᱛᱮ ᱛᱟᱦᱮᱱ ᱛᱮᱜᱮ ᱠᱚ ᱢᱮᱥᱮᱡᱽ ᱟᱠᱚ᱾ ᱟᱪᱪᱷᱟ᱾ ᱛᱟᱨᱯᱚᱨᱮ ᱦᱟᱸᱜ ᱢᱟᱱᱮ ᱱᱤᱛ ᱦᱚᱸ ᱦᱤᱫᱤᱡ ᱢᱮᱱᱟᱜᱼᱟ, ᱡᱟᱦᱟᱸ ᱟᱢ ᱢᱟ ᱜᱳᱞᱰ ᱢᱮᱰᱮᱞ ᱮᱢ ᱧᱟᱢ ᱠᱮᱫ, ᱟᱞᱮ ᱢᱟᱞᱮ ᱢᱚᱱᱮᱭᱟ, ᱥᱟᱫᱷᱟᱨᱚᱱ ᱦᱚᱲ ᱠᱚ ᱢᱚᱱᱮᱭᱟ ᱡᱮ ᱱᱚᱰᱮ ᱠᱷᱚᱱ ᱜᱳᱞᱰ ᱢᱮᱰᱮᱞ ᱮᱢ ᱧᱟᱢ ᱠᱟᱫᱟ, ᱢᱟᱱᱮ ᱡᱟᱦᱟᱸ ᱨᱮ ᱦᱟᱸᱜ ᱟᱨᱚ ᱠᱚᱢᱯᱤᱴᱤᱥᱚᱱ ᱦᱩᱭᱩᱜᱼᱟ, ᱚᱸᱰᱮ ᱢᱟ ᱪᱟᱱᱥ ᱮᱢ ᱧᱟᱢ ᱜᱮ᱾ ᱟᱫᱚ ᱱᱤᱛ ᱦᱚᱸ ᱦᱤᱫᱤᱡ ᱢᱮᱱᱟᱜᱼᱟ ᱡᱮ ᱟᱢ ᱚᱸᱰᱮᱢ ᱧᱟᱢᱟ ᱥᱮ ᱵᱟᱝ? ᱪᱮᱫᱟᱜ ᱱᱚᱝᱠᱟ ᱫᱚ? ᱱᱚᱝᱠᱟ ᱫᱚ ᱵᱚᱦᱩᱛ ᱨᱟᱡᱽᱱᱤᱛᱤ ᱢᱮᱱᱟᱜᱼᱟ, ᱟᱨᱚ ᱞᱟᱹᱴᱩ ᱞᱟᱹᱴᱩ ᱦᱚᱲ ᱢᱮᱱᱟᱜ ᱠᱚᱣᱟ᱾ ᱦᱮᱸ᱾ ᱟᱨᱚ ᱮᱴᱟᱜ ᱦᱚᱲ ᱦᱚᱸ ᱠᱤ ᱱᱚᱜᱼᱚ ᱱᱚᱝᱠᱟ ᱟᱢᱟᱜ, ᱟᱯᱮ ᱡᱟᱦᱟᱸ ᱤᱵᱷᱮᱱᱴ ᱨᱮᱢ ᱛᱟᱦᱮᱸ ᱠᱟᱱᱟ, ᱱᱚᱣᱟ ᱨᱮ ᱜᱳᱞᱰ ᱢᱮᱰᱮᱞ ᱠᱚ ᱧᱟᱢ ᱠᱟᱫᱟ, ᱡᱮ ᱩᱱᱠᱩ ᱟᱢ ᱵᱟᱫ ᱠᱟᱛᱮ ᱩᱱᱠᱩ ᱠᱚ ᱦᱟᱛᱟᱣ ᱠᱚᱣᱟ? ᱱᱚᱰᱮ ᱠᱷᱚᱡ ᱫᱚ ᱵᱟᱨ ᱦᱚᱲ ᱜᱮᱞᱤᱧ ᱪᱟᱞᱟᱣ ᱞᱮᱱᱟ᱾ ᱢᱟᱱᱮ ᱠᱳᱞᱠᱟᱛᱟ ᱠᱷᱚᱡ ᱢᱤᱫᱴᱮᱱᱮ ᱪᱟᱞᱟᱣ ᱞᱮᱱᱟ᱾ ᱟᱪᱪᱷᱟ᱾ ᱟᱨ ᱤᱧᱤᱧ ᱪᱟᱞᱟᱣ ᱞᱮᱱᱟ᱾ ᱦᱮᱸ᱾ ᱟᱫᱚ ᱩᱱᱤ ᱫᱚ ᱥᱤᱞᱵᱷᱟᱨ ᱮ ᱤᱭᱟᱹᱣ ᱠᱟᱫᱟ, ᱤᱧ ᱫᱚ ᱜᱳᱞᱰ᱾ ᱩᱱᱤᱭᱟᱜ ᱦᱚᱸ ᱵᱟᱨᱭᱟ ᱯᱷᱟᱭᱤᱴ ᱜᱮ ᱦᱩᱭ ᱟᱠᱟᱱ ᱛᱟᱭᱟ᱾ ᱵᱟᱨᱭᱟ ᱯᱷᱟᱭᱤᱴ ᱦᱩᱭ ᱟᱠᱟᱱᱟ᱾ ᱛᱟᱨ ᱢᱟᱱᱮ ᱱᱚᱰᱮ ᱫᱚ ᱟᱢ ᱜᱮᱛᱚ ᱮᱞᱤᱡᱤᱵᱮᱞ ᱠᱟᱱᱟᱢ ᱦᱟᱸᱜ, ᱟᱢ ᱢᱟᱢ ᱯᱨᱚᱛᱷᱚᱢ ᱟᱠᱟᱱ, ᱜᱳᱞᱰ ᱢᱮᱰᱮᱞ ᱮᱢ ᱧᱟᱢ ᱟᱠᱟᱫ, ᱦᱮᱸ ᱥᱮ ᱵᱟᱝ? ᱦᱮᱸ᱾ ᱟᱪᱪᱷᱟ᱾ ᱯᱨᱮᱠᱴᱤᱥ ᱠᱚ ᱛᱟᱦᱚᱞᱮ ᱚᱠᱟᱨᱮ ᱦᱩᱭᱩᱜ ᱠᱟᱱᱟ? ᱱᱤᱭᱟᱹ ᱢᱟᱲᱟᱝ ᱨᱮᱱᱟᱜ ᱵᱷᱤᱰᱤᱭᱳ ᱨᱮᱠᱚ ᱧᱮᱞ ᱟᱠᱟᱫᱟ, ᱢᱮᱱᱠᱷᱟᱱ ᱱᱤᱛ ᱡᱟᱦᱟᱸᱭ ᱜᱮ ᱦᱟᱸᱜ ᱠᱚ ᱧᱮᱞ ᱮᱫᱟ, ᱱᱚᱣᱟ ᱵᱷᱤᱰᱤᱭᱳ ᱠᱚ ᱧᱮᱞ ᱛᱟᱵᱚᱱᱟ, ᱱᱩᱠᱩ ᱠᱚ ᱵᱩᱡᱟ ᱚᱠᱟ ᱠᱚᱨᱮᱢ ᱯᱨᱮᱠᱴᱤᱥᱟ ᱟᱨ ᱪᱮᱠᱟ ᱠᱟᱛᱮᱢ ᱮᱦᱚᱵ ᱞᱮᱫᱟ, ᱚᱠᱟ ᱠᱷᱚᱱᱮᱢ ᱮᱦᱚᱵ ᱞᱮᱫᱟ ᱱᱚᱣᱟ ᱞᱟᱦᱟᱛᱮ ᱞᱟᱹᱭ ᱢᱮ᱾ ᱟᱱᱚᱱᱫᱯᱩᱨ ᱠᱷᱚᱱᱤᱧ ᱮᱦᱚᱵ ᱞᱮᱫᱟ ᱟᱨ ᱱᱮᱛᱟᱨ ᱫᱚ ᱫᱩᱨᱜᱟᱯᱩᱨ ᱤᱧ ᱯᱨᱮᱠᱴᱤᱥᱟ᱾ ᱟᱪᱪᱷᱟ᱾ ᱫᱩᱨᱜᱟᱯᱩᱨ ᱵᱚᱠᱥᱤᱝ ᱠᱞᱟᱵᱽ ᱨᱮᱧ ᱯᱨᱮᱠᱴᱤᱥ ᱛᱮ᱾ ᱟᱨ ᱚᱱᱟ ᱨᱮᱱ ᱥᱯᱚᱱᱥᱚᱨ ᱫᱚ ᱠᱟᱱᱟ ᱟᱢᱨᱟ ᱠᱚᱡᱚᱱ ᱠᱞᱟᱵᱽ᱾ ᱟᱢᱨᱟ ᱠᱚᱡᱚᱱ ᱠᱞᱟᱵᱽ ᱮ ᱥᱯᱚᱱᱥᱚᱨᱮ ᱠᱟᱱᱟ᱾ ᱟᱨ ᱚᱠᱟ ᱞᱮᱠᱟ ᱨᱮᱠᱚ ᱦᱮᱡ ᱫᱟᱲᱮᱭᱟᱜᱼᱟ ᱟᱵᱚ ᱠᱚᱨᱮᱱ ᱜᱤᱫᱽᱨᱟᱹ? ᱟᱢ ᱪᱮᱫ ᱮᱢ ᱩᱯᱚᱫᱮᱥ ᱮᱢ ᱮᱢᱟ ᱠᱚᱣᱟ? ᱤᱧ ᱧᱮᱞ ᱠᱟᱛᱮ ᱠᱚ ᱦᱤᱡᱩᱜᱼᱟ, ᱡᱟᱦᱟᱸᱭ ᱟᱜᱽᱨᱚᱦᱚ ᱢᱮᱱᱟᱜ ᱛᱟᱠᱚᱣᱟ ᱥᱯᱳᱨᱴᱥ ᱯᱨᱚᱛᱤ, ᱩᱱᱠᱩ ᱫᱚ ᱤᱧ ᱧᱮᱞ ᱠᱟᱛᱮ ᱠᱚ ᱦᱤᱡᱩᱜᱼᱟ, ᱥᱮ ᱟᱨᱚ ᱠᱚ ᱪᱟᱢᱯᱤᱭᱟᱱᱚᱜ ᱠᱟᱱ ᱛᱟᱵᱚᱱᱟ, ᱴᱤᱵᱷᱤ ᱠᱚᱨᱮ ᱵᱚᱱ ᱧᱮᱞᱮᱫ ᱠᱚᱣᱟ, ᱯᱷᱳᱱ ᱠᱚᱨᱮ, ᱩᱱᱠᱩ ᱧᱮᱞ ᱛᱮᱠᱚ ᱦᱤᱡᱩᱜᱼᱟ᱾ ᱡᱟᱦᱟᱸᱭᱟᱜ ᱤᱪᱪᱷᱟᱹ ᱦᱮᱱᱟᱜ ᱛᱟᱭᱟ, ᱩᱱᱤ ᱜᱮ ᱦᱤᱡᱩᱜᱼᱟ᱾ ᱡᱟᱦᱟᱸᱭ ᱱᱚᱣᱟ ᱨᱮ ᱟᱜᱽᱨᱚᱦᱚ ᱦᱮᱱᱟᱜ ᱛᱟᱭᱟ, ᱟᱨ ᱱᱚᱣᱟ ᱡᱟᱦᱟᱸ, ᱢᱟᱱᱮ ᱡᱟᱦᱟᱸ ᱞᱟᱭᱤᱱ ᱠᱟᱱᱟ, ᱚᱱᱟ ᱫᱚ ᱟᱹᱰᱤ ᱠᱚᱴᱷᱤᱱᱟ᱾ ᱢᱤᱫ ᱥᱚᱢᱚᱭ ᱢᱚᱱᱮ ᱦᱩᱭᱩᱜᱼᱟ ᱡᱮ ᱤᱧ ᱪᱮᱫ ᱤᱧ ᱪᱤᱠᱟᱭᱮᱫᱟ, ᱪᱮᱫ ᱤᱧ ᱪᱤᱠᱟᱭᱮᱫᱟ, ᱮᱢᱚᱱ ᱮᱢ ᱢᱮᱱᱫᱟ ᱱᱚᱣᱟ ᱠᱷᱟᱹᱞᱤ ᱴᱟᱭᱤᱢ ᱤᱧ ᱣᱮᱥᱴ ᱮᱫᱟ ᱥᱮ ᱪᱮᱫ, ᱚᱱᱟ ᱡᱤᱱᱤᱥ ᱡᱩᱫᱤ ᱵᱚᱦᱚᱜ ᱨᱮ ᱫᱮᱡ ᱮᱱᱟ, ᱛᱟᱦᱚᱞᱮ ᱪᱮᱫ ᱜᱮ ᱵᱟᱢ ᱪᱤᱠᱟ ᱫᱟᱲᱮᱭᱟᱜᱼᱟ᱾ ᱟᱨ ᱱᱚᱣᱟ ᱡᱤᱱᱤᱥ ᱡᱩᱫᱤ ᱡᱟᱦᱟᱸᱭ ᱯᱟᱨᱚᱢ ᱤᱫᱤ ᱠᱮᱫᱟ, ᱛᱚ ᱛᱮᱦᱤᱧ ᱤᱧ ᱪᱮᱫ ᱠᱟᱧ ᱥᱟᱠᱥᱮᱥ ᱠᱟᱱᱟ, ᱚᱱᱠᱟ ᱦᱚᱲ ᱠᱚ ᱥᱟᱠᱥᱮᱥ᱾ ᱟᱹᱰᱤ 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 ᱥᱟᱨᱦᱟᱣ᱾ ᱟᱵᱚ ᱵᱚᱱ ᱟᱸᱡᱚᱢ ᱠᱮᱫᱮᱭᱟ ᱡᱮ ᱟᱵᱚᱨᱮᱱ ᱜᱤᱫᱽᱨᱟᱹ ᱠᱚᱦᱚᱸ ᱥᱯᱳᱨᱴᱥ ᱨᱮᱦᱚᱸ ᱠᱮᱨᱤᱭᱟᱨ ᱢᱮᱱᱟᱜᱼᱟ᱾ ᱥᱯᱳᱨᱴᱥ ᱨᱮ ᱱᱚᱰᱮ ᱢᱤᱫᱴᱮᱱ ᱢᱮᱱᱟᱭᱟ ᱫᱤᱥᱚᱢ ᱟᱹᱫᱤᱵᱟᱹᱥᱤ ᱜᱟᱶᱛᱟ ᱨᱮᱱ ᱠᱚᱱᱵᱷᱮᱱᱟᱨ ᱢᱮᱱᱟᱭᱟ ᱥᱳᱭᱞᱚᱢᱟᱱ ᱢᱟᱱᱰᱤ ᱜᱚᱢᱠᱮ, ᱱᱩᱭ ᱵᱚᱱ ᱠᱩᱞᱤᱭᱮᱭᱟ᱾ ᱜᱚᱢᱠᱮ, ᱱᱚᱜᱼᱚᱭ ᱡᱮ ᱡᱤᱛᱠᱟᱹᱨ ᱦᱮᱡ ᱮᱱᱟ, ᱟᱯᱮ ᱚᱠᱟ ᱞᱮᱠᱟ ᱨᱮᱯᱮ ᱟᱸᱡᱚᱢ ᱠᱮᱫᱟ ᱥᱮ ᱱᱤᱛᱟᱜ ᱟᱯᱮᱭᱟᱜ ᱯᱷᱤᱞᱤᱝᱥ ᱚᱠᱟ ᱞᱮᱠᱟ? ᱟᱹᱰᱤ ᱜᱚᱨᱚᱵᱽ ᱟᱨ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱟᱵᱚᱨᱮᱱ ᱵᱚᱭᱦᱟ ᱜᱮ ᱢᱤᱫᱴᱟᱝ ᱱᱮᱥᱱᱮᱞ ᱯᱟᱨᱚᱢ ᱠᱟᱛᱮ ᱤᱱᱴᱟᱨᱱᱮᱥᱱᱮᱞ ᱞᱮᱵᱮᱞ ᱨᱮᱱᱟᱜ ᱢᱤᱫᱴᱟᱝ ᱠᱚᱢᱯᱤᱴᱤᱥᱚᱱ ᱠᱷᱚᱱᱟᱜ ᱢᱤᱫᱴᱟᱝ ᱜᱳᱞᱰ ᱢᱮᱰᱮᱞ ᱮ ᱟᱹᱜᱩ ᱠᱮᱫᱟ᱾ ᱟᱹᱰᱤ ᱨᱟᱹᱥᱠᱟᱹ ᱨᱮᱱᱟᱜ ᱠᱷᱚᱵᱚᱨ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱱᱚᱜᱼᱚᱭ ᱡᱮ ᱱᱩᱭᱮ ᱡᱤᱛᱠᱟᱹᱨ ᱮᱱᱟ, ᱢᱮᱱᱠᱷᱟᱱ ᱧᱮᱞ ᱟᱠᱟᱱᱟ ᱡᱮ ᱟᱵᱚ ᱱᱚᱜᱼᱚᱭ ᱠᱚ ᱫᱟᱱᱟᱝ ᱮᱫ ᱵᱚᱱᱟ, ᱮᱴᱟᱜ ᱮᱴᱟᱜ ᱢᱤᱰᱤᱭᱟ ᱠᱚ ᱴᱷᱤᱠ ᱴᱷᱟᱠ ᱵᱟᱝ ᱠᱚ ᱠᱚᱵᱷᱟᱨ ᱮᱫᱟ, ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱟᱨ ᱱᱤᱭᱟᱹ ᱫᱚ ᱟᱹᱰᱤ ᱵᱮᱡᱟᱨ ᱨᱮᱱᱟᱜ ᱥᱮ ᱫᱩᱠ ᱨᱮᱱᱟᱜ ᱠᱟᱛᱷᱟ ᱠᱟᱱ ᱜᱮᱭᱟ ᱡᱮ ᱟᱵᱚᱨᱮᱱ ᱡᱟᱦᱟᱸᱭ ᱱᱮᱥᱱᱮᱞ ᱯᱟᱨᱚᱢ ᱠᱟᱛᱮ ᱤᱱᱴᱟᱨᱱᱮᱥᱱᱮᱞ ᱞᱮᱵᱮᱞ ᱨᱮ ᱡᱟᱦᱟᱸᱭ ᱠᱚ ᱦᱤᱡᱩᱜ ᱠᱟᱱᱟ ᱠᱚ, ᱩᱱᱠᱩ ᱜᱤᱫᱽᱨᱟᱹ ᱜᱮ ᱯᱨᱚᱥᱟᱥᱚᱱ ᱯᱟᱦᱴᱟ ᱠᱷᱚᱱᱟᱜ ᱚᱠᱟ ᱴᱷᱮᱱ ᱵᱟ ᱚᱠᱟ ᱴᱷᱮᱱ ᱪᱚ ᱩᱱᱟᱹᱜ ᱥᱟᱨᱦᱟᱣ ᱵᱟᱠᱚ ᱥᱟᱨᱦᱟᱣᱮᱫ ᱠᱚᱣᱟ, ᱡᱟᱨ ᱡᱚᱱᱱᱚ ᱡᱚᱱᱚᱥᱟᱫᱷᱟᱨᱚᱱ ᱴᱷᱮᱱ ᱱᱤᱭᱟᱹ ᱵᱟᱝ ᱯᱨᱚᱪᱟᱨᱚᱜ ᱠᱟᱱᱟ᱾ ᱠᱤᱱᱛᱩ ᱟᱵᱚ ᱢᱚᱫᱽᱫᱷᱮ ᱨᱮ ᱧᱮᱞ ᱧᱟᱢᱚᱜ ᱠᱟᱱᱟ ᱱᱤᱝᱠᱟᱹᱱ ᱟᱹᱰᱤ ᱩᱥᱛᱟᱹᱨ ᱯᱨᱚᱛᱤᱵᱷᱟ ᱦᱮᱱᱟᱜ ᱠᱚᱣᱟ᱾ ᱱᱩᱠᱩ ᱡᱩᱫᱤ ᱛᱩᱱᱠᱷᱤ ᱛᱚᱞᱟᱥ ᱠᱟᱛᱮ ᱟᱵᱚ ᱵᱚᱱ ᱥᱟᱢᱟᱝ ᱥᱮᱫ ᱵᱚᱱ ᱨᱟᱠᱟᱵ ᱟᱹᱜᱩ ᱠᱚᱣᱟ ᱮᱵᱚᱝ ᱩᱯᱚᱡᱩᱠᱛᱚ ᱯᱨᱚᱥᱤᱠᱠᱷᱚᱱ ᱨᱮᱱᱟᱜ ᱵᱮᱵᱚᱥᱛᱷᱟ ᱟᱠᱚᱣᱟ ᱵᱚᱱ᱾ ᱟᱨ ᱥᱚᱵ ᱛᱷᱮᱠᱮ ᱢᱟᱨᱟᱝ ᱠᱟᱛᱷᱟ ᱦᱩᱭᱩᱜ ᱠᱟᱱᱟ, ᱢᱤᱫᱴᱟᱝ ᱡᱩᱫᱤ ᱱᱚᱰᱮ ᱢᱤᱫᱴᱟᱝ ᱞᱚᱵᱤ ᱵᱟᱡᱤ ᱡᱩᱫᱤ ᱵᱟᱭ ᱠᱟᱹᱢᱤᱭᱟ, ᱢᱤᱫᱴᱟᱝ ᱥᱟᱢᱯᱨᱚᱫᱟᱭᱤᱠ ᱢᱤᱫᱴᱟᱝ ᱜᱷᱚᱴᱚᱱᱟ ᱡᱩᱫᱤ ᱥᱮ ᱱᱤᱝᱠᱟᱹᱱᱟᱜ ᱡᱩᱫᱤ ᱡᱟᱹᱛ ᱨᱮᱱᱟᱜ ᱵᱷᱮᱫ ᱡᱩᱫᱤ ᱵᱟᱝ ᱠᱟᱹᱢᱤᱭᱟᱭ, ᱛᱟᱦᱚᱞᱮ ᱟᱹᱰᱤ ᱩᱥᱛᱟᱹᱨ ᱜᱮ ᱟᱵᱚ ᱫᱤᱥᱚᱢ ᱞᱟᱹᱜᱤᱫ ᱱᱤᱝᱠᱟᱹ ᱢᱮᱰᱮᱞ ᱠᱚ ᱟᱹᱜᱩ ᱫᱟᱲᱮᱭᱟᱜᱼᱟ ᱵᱚᱞᱮ ᱤᱧᱟᱹᱜ ᱯᱟᱹᱛᱭᱟᱹᱣ ᱦᱮᱱᱟᱜ ᱛᱤᱧᱟᱹ᱾ ᱟᱪᱪᱷᱟ, ᱵᱷᱚᱵᱤᱥᱥᱚᱛ ᱯᱨᱚᱡᱚᱱᱢᱚ ᱪᱮᱫ ᱮᱢ ᱢᱮᱛᱟ ᱠᱚᱣᱟ ᱥᱮ ᱜᱟᱨᱡᱮᱱ ᱠᱚ ᱪᱮᱫ ᱮᱢ ᱩᱯᱚᱫᱮᱥ ᱮᱢ ᱮᱢᱟ ᱠᱚᱣᱟ, ᱱᱚᱜᱼᱚᱭ ᱡᱮ ᱱᱩᱭ ᱢᱤᱫᱴᱮᱱ ᱱᱚᱣᱟ ᱨᱮᱦᱚᱸ ᱠᱮᱨᱤᱭᱟᱨ ᱢᱮᱱᱟᱜᱼᱟ, ᱱᱚᱣᱟ ᱠᱚ ᱵᱟᱠᱷᱨᱟ ᱪᱮᱫ ᱮᱢ ᱢᱮᱱᱟ? ᱦᱮᱸ, ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱛᱮ ᱛᱮᱦᱮᱧ ᱯᱨᱚᱵᱷᱟᱠᱚᱨ ᱥᱟᱢᱟᱝ ᱨᱮ ᱱᱤᱭᱟᱹ ᱠᱟᱛᱷᱟ ᱜᱤᱧ ᱞᱟᱹᱭᱟ ᱡᱮ ᱡᱟᱦᱟᱸᱭ ᱜᱟᱨᱡᱮᱱ ᱠᱚ ᱱᱤᱭᱟᱹ ᱵᱷᱤᱰᱤᱭᱳ ᱯᱮ ᱧᱮᱧᱟᱢᱮᱫ ᱛᱟᱵᱚᱱᱟ, ᱚᱵᱚᱥᱥᱳᱭ ᱟᱵᱚ ᱠᱚᱨᱮᱱ ᱜᱤᱫᱽᱨᱟᱹ ᱚᱞᱚᱜ ᱯᱟᱲᱦᱟᱣ ᱥᱟᱶ ᱥᱟᱶᱛᱮ ᱠᱷᱮᱞᱟ ᱫᱷᱩᱞᱟ ᱨᱮᱱᱟᱜ ᱡᱟᱦᱟᱱᱟᱜ ᱜᱮ ᱩᱱᱤ ᱫᱟᱲᱮᱭᱟᱜ ᱠᱟᱱᱟᱭ, ᱚᱱᱟ ᱨᱮᱜᱮ ᱩᱱᱤ ᱠᱚᱨᱟᱣ ᱦᱚᱪᱚᱣᱟᱭ ᱯᱮ, ᱞᱟᱦᱟ ᱦᱚᱪᱚᱣᱟᱭ ᱯᱮ᱾ ᱡᱷᱚᱛᱚ ᱨᱮᱜᱮ ᱠᱮᱨᱤᱭᱟᱨ ᱦᱮᱱᱟᱜᱼᱟ᱾ ᱯᱷᱩᱴᱵᱚᱞ ᱠᱷᱮᱞᱟ ᱛᱷᱮᱠᱮ ᱟᱨᱟᱢᱵᱷᱚ ᱠᱚᱨᱮ ᱠᱨᱤᱠᱮᱴ, ᱠᱟᱵᱟᱰᱤ, ᱵᱚᱠᱥᱤᱝ ᱞᱮᱠᱟᱱ ᱠᱷᱮᱞᱟ ᱦᱮᱱᱟᱜᱼᱟ, ᱪᱮᱥ ᱠᱷᱮᱞᱟ ᱦᱮᱱᱟᱜᱼᱟ, ᱰᱨᱚᱭᱤᱝ ᱦᱮᱱᱟᱜᱼᱟ, ᱦᱮᱸ, ᱮᱱᱮᱡ ᱥᱮᱨᱮᱧ ᱦᱮᱱᱟᱜᱼᱟ, ᱡᱷᱚᱛᱚ ᱨᱮᱜᱮ ᱢᱤᱫᱴᱟᱝ ᱠᱮᱨᱤᱭᱟᱨ ᱦᱮᱱᱟᱜᱼᱟ᱾ ᱜᱤᱫᱽᱨᱟᱹ ᱫᱚ ᱚᱞᱚᱜ ᱯᱟᱲᱦᱟᱣ ᱥᱟᱶ ᱥᱟᱶᱛᱮ ᱡᱷᱚᱛᱚ ᱞᱮᱠᱟᱱᱟᱜ ᱟᱭᱟᱜ ᱡᱟᱦᱟᱸ ᱯᱨᱚᱛᱤᱵᱷᱟ ᱦᱮᱱᱟᱜ ᱛᱟᱭᱟ, ᱚᱱᱟᱨᱮ ᱩᱱᱤ ᱩᱛᱥᱟᱦᱤᱛᱚ ᱚᱵᱚᱥᱥᱳᱭ ᱮᱢ ᱫᱚᱨᱠᱟᱨ ᱮᱵᱚᱝ ᱩᱱᱤ ᱜᱚᱲᱚ ᱮᱢ ᱫᱚᱨᱠᱟᱨ᱾ ᱮᱵᱚᱝ ᱯᱟᱨᱤᱵᱟᱨᱤᱠ ᱢᱤᱫᱴᱟᱝ ᱜᱚᱲᱚ ᱛᱟᱦᱮᱸ ᱞᱮᱱᱠᱷᱟᱱ ᱫᱚ ᱜᱤᱫᱽᱨᱟᱹ ᱚᱱᱟ ᱠᱤᱱᱛᱩ ᱟᱹᱰᱤ ᱥᱛᱚᱨ ᱠᱚ ᱞᱟᱦᱟ ᱫᱟᱲᱮᱭᱟᱜᱼᱟ ᱠᱚ᱾ ᱟᱪᱪᱷᱟ, ᱯᱨᱚᱵᱷᱟᱠᱚᱨ ᱜᱚᱢᱠᱮ ᱥᱮᱫ ᱤᱧ ᱪᱟᱞᱟᱣ ᱞᱮᱱ ᱜᱮ, ᱱᱩᱭᱤᱧ ᱠᱩᱞᱤᱭᱮᱭᱟ᱾ ᱟᱨ ᱢᱤᱫᱴᱮᱱ ᱦᱟᱸᱜ ᱡᱚᱛᱚ ᱦᱚᱲ ᱵᱚᱱ ᱠᱚᱭᱚᱜ ᱦᱚᱨ ᱠᱟᱜᱼᱟ, ᱡᱟᱦᱟᱸ ᱫᱚ ᱡᱮ ᱜᱤᱫᱽᱨᱟᱹ ᱚᱞᱚᱜ ᱯᱟᱲᱦᱟᱣ ᱞᱮᱱ ᱛᱤᱧ ᱠᱷᱟᱱᱮ ᱪᱟᱹᱠᱨᱤ ᱵᱟᱹᱠᱨᱤᱭᱟ, ᱴᱟᱠᱟ ᱯᱚᱭᱥᱟᱭ ᱨᱳᱡᱽᱜᱟᱨᱟ, ᱱᱚᱣᱟ ᱠᱚᱨᱮ ᱠᱟᱹᱣᱰᱤ ᱯᱟᱹᱛᱤ ᱠᱚ ᱢᱮᱱᱟᱜᱼᱟ ᱥᱮ ᱵᱟᱝ, ᱥᱮ ᱚᱱᱠᱟ ᱥᱚᱱᱢᱟᱱ ᱠᱟᱛᱮ ᱠᱚ ᱟᱲᱟᱜ ᱠᱟᱯᱮ ᱠᱟᱱᱟ? ᱠᱟᱹᱣᱰᱤ ᱯᱟᱹᱛᱤ ᱢᱮᱱᱟᱜ ᱜᱮᱭᱟ᱾ ᱠᱟᱹᱣᱰᱤ ᱯᱟᱹᱛᱤ ᱢᱮᱱᱟᱜ ᱜᱮᱭᱟ᱾ ᱦᱮᱸ᱾ ᱱᱚᱜᱼᱚᱭ ᱡᱮ ᱜᱳᱞᱰ ᱮᱢ ᱫᱟᱲᱮᱭᱮᱱᱟ, ᱱᱚᱣᱟ ᱨᱮ ᱛᱤᱱᱟᱹᱜ ᱜᱟᱱ ᱠᱟᱹᱣᱰᱤ ᱠᱚ ᱮᱢᱟᱜ ᱯᱮᱭᱟ? ᱮᱵᱟᱨᱮ ᱚᱱᱟ ᱫᱚ ᱵᱟᱲᱟᱭ ᱵᱟᱹᱱᱩᱜᱼᱟ᱾ ᱮᱵᱟᱨᱮ ᱱᱤᱛᱚᱜ ᱫᱚ ᱟᱢᱨᱟ ᱠᱚᱡᱮᱱ ᱠᱞᱟᱵᱽ ᱛᱤᱱᱟᱹᱜ ᱠᱚ ᱮᱢᱚᱜ ᱠᱟᱱᱟ ᱚᱱᱟ ᱫᱚ᱾ ᱟᱪᱪᱷᱟ, ᱟᱪᱪᱷᱟ, ᱟᱪᱪᱷᱟ᱾ ᱩᱱᱠᱩ ᱥᱟᱶ ᱡᱟᱦᱟᱸᱭ ᱠᱚ ᱥᱯᱚᱱᱥᱟᱨ ᱟᱠᱟᱫ ᱢᱮᱭᱟ, ᱩᱱᱠᱩ ᱴᱷᱮᱱ ᱚᱱᱟ ᱠᱟᱹᱣᱰᱤ ᱠᱚᱫᱚ ᱦᱤᱡᱩᱜᱼᱟ, ᱚᱱᱟ ᱛᱟᱭᱱᱚᱢ ᱟᱢ ᱠᱚ ᱮᱢᱟᱢᱟ᱾ ᱠᱚ ᱮᱢᱟᱧᱟ ᱦᱤᱨᱳ ᱥᱟᱭᱠᱮᱞ᱾ Hero cycle. ᱦᱮᱸ᱾ ᱟᱪᱪᱷᱟ, ᱟᱪᱪᱷᱟ, ᱟᱪᱪᱷᱟ᱾ ᱟᱵᱚ ᱵᱚᱱ ᱟᱸᱡᱚᱢ ᱠᱮᱫᱟ, ᱱᱚᱣᱟ ᱨᱮ ᱟᱭᱢᱟ ᱠᱟᱹᱣᱰᱤ ᱯᱟᱹᱛᱤ ᱨᱮᱱᱟᱜ ᱦᱚᱸ ᱵᱮᱯᱟᱨ ᱢᱮᱱᱟᱜᱼᱟ᱾ ᱱᱚᱜᱼᱚᱭ ᱡᱮ ᱱᱚᱰᱮ ᱯᱮ ᱵᱚᱠᱥᱤᱝ ᱢᱚᱠᱥᱤᱝᱚᱜ ᱠᱟᱱᱟ, ᱯᱷᱟᱭᱤᱴᱚᱜ ᱠᱟᱱᱟ ᱯᱮ, ᱨᱤᱭᱮᱞ ᱯᱷᱟᱭᱤᱴ ᱦᱩᱭᱩᱜ ᱠᱟᱱᱟ, ᱡᱟᱦᱟᱸ ᱞᱮᱠᱟ ᱞᱮᱱᱠᱷᱟᱱ ᱟᱯᱮᱭᱟᱜ ᱨᱤᱠᱥ ᱚᱠᱚᱭ ᱦᱟᱛᱟᱣᱟ? ᱢᱟᱱᱮ ᱜᱚᱡ ᱜᱩᱨ ᱞᱮᱱᱠᱷᱟᱱ, ᱢᱤᱫ ᱠᱟᱛᱷᱟ ᱛᱮ ᱢᱮᱱ ᱜᱟᱱᱚᱜᱼᱟ, ᱥᱚᱡᱟ ᱥᱟᱯᱴᱟ᱾ ᱟᱨ ᱱᱚᱣᱟ ᱠᱚᱨᱮᱱᱟᱜ ᱪᱮᱫ ᱠᱚ ᱯᱷᱮᱥᱤᱞᱤᱴᱤ ᱠᱚ ᱮᱢ ᱠᱟᱫ ᱯᱮᱭᱟ ᱥᱮ ᱤᱱᱥᱩᱨᱮᱱᱥ ᱯᱤᱱᱥᱩᱨᱮᱱᱥ ᱠᱚ ᱮᱢᱟ ᱯᱮ ᱠᱟᱱᱟ ᱥᱮ? ᱢᱮᱱᱟᱜᱼᱟ, ᱤᱱᱰᱤᱭᱟᱱ ᱯᱷᱮᱰᱟᱨᱮᱥᱚᱱ ᱠᱷᱚᱱ᱾ ᱛᱤᱱᱟᱹᱜ ᱜᱟᱱ ᱤᱱᱥᱩᱨᱮᱱᱥ ᱠᱚ ᱮᱢᱟ ᱯᱮᱭᱟ? 2 ᱠᱳᱴᱤ ᱴᱟᱠᱟ᱾ 2 ᱠᱳᱴᱤ ᱴᱟᱠᱟ ᱨᱮᱱᱟᱜ ᱤᱱᱥᱩᱨᱮᱱᱥ ᱢᱮᱱᱟᱜᱼᱟ, ᱡᱟᱦᱟᱸ ᱫᱚ ᱮᱴᱟᱜ ᱮᱴᱟᱜ ᱡᱟᱭᱜᱟ ᱠᱚᱨᱮ ᱟᱵᱚ ᱵᱚᱱ ᱵᱟᱲᱟᱭᱟ ᱱᱚᱨᱢᱟᱞᱤ ᱞᱟᱠᱷ, 1.5 ᱞᱟᱠᱷ, 2 ᱞᱟᱠᱷ, 5 ᱞᱟᱠᱷ ᱦᱩᱭᱩᱜᱼᱟ, 10 ᱞᱟᱠᱷ ᱫᱷᱟᱹᱨᱤᱡ᱾